ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱚᱠᱛᱚ ᱨᱮᱭᱟᱜ ᱠᱷᱚᱵᱚᱨ ᱠᱚ ᱠᱷᱚᱵᱚᱨᱤᱭᱟᱹ ᱠᱚᱣᱟᱜ ᱥᱟᱵ ᱥᱩᱨ ᱛᱟᱞᱟᱛᱮ ᱥᱟᱱᱟᱢ ᱠᱚᱴᱷᱮᱱ ᱥᱚᱫᱚᱨ ᱦᱩᱭᱩᱜ ᱠᱟᱱᱟ᱾ ᱯᱚᱪᱷᱤᱢ ᱵᱟᱝᱞᱟ ᱯᱚᱱᱚᱛ ᱢᱟᱫᱽᱫᱷᱚᱢᱤᱠ ᱵᱤᱱᱤᱰ 2022 ᱨᱮᱭᱟᱜ ᱨᱩᱴᱤᱱ ᱥᱚᱫᱚᱨ ᱮᱱᱟ᱾ West Bengal Board of Secondary Education ᱯᱟᱨᱥᱮᱛ ᱰᱚᱠᱴᱚᱨ ᱠᱚᱞᱭᱟᱱᱢᱚᱭ ᱜᱟᱝᱜᱩᱞᱤ ᱢᱤᱫ ᱱᱳᱴᱤᱥ ᱛᱟᱞᱟᱛᱮᱭ ᱥᱚᱫᱚᱨ ᱟᱠᱟᱫᱟ, 7 ᱢᱟᱨᱪ ᱠᱷᱚᱱ 10/6/2022 ᱦᱟᱹᱵᱤᱡ ᱱᱚᱣᱟ ᱵᱤᱱᱤᱰ ᱫᱚ ᱦᱩᱭᱩᱜᱼᱟ᱾ ᱱᱚᱛᱮ West Bengal Council of Higher Secondary Education, ᱩᱱᱤ ᱦᱚᱸ HS ᱵᱤᱱᱤᱰ 2022 ᱨᱮᱭᱟᱜ ᱱᱳᱴᱤᱥ ᱮ ᱥᱚᱫᱚᱨ ᱟᱠᱟᱫᱟ᱾ ᱱᱚᱣᱟ ᱵᱤᱱᱤᱰ ᱫᱚ ᱮᱯᱨᱤᱞ ᱨᱮᱭᱟᱜ ᱫᱚᱥᱟᱨ ᱢᱟᱦᱟ 2022 ᱠᱷᱚᱱ 1 ᱮᱯᱨᱤᱞ ᱦᱟᱹᱵᱤᱡ ᱦᱩᱭᱩᱜᱼᱟ᱾ সামনে রেল গেট থেকে তুলে দেওয়া হলো কেন? জবাব দাও, জবাব তোমায় দিতে হবে। ᱯᱚᱪᱷᱤᱢ ᱵᱟᱝᱞᱟ ᱯᱚᱱᱚᱛ ᱡᱷᱟᱲᱜᱨᱟᱢ ᱡᱮᱞᱟ ᱨᱮᱭᱟᱜ ᱡᱟᱢᱵᱚᱱᱤ ᱯᱚᱧᱪᱟᱭᱮᱛ ᱥᱚᱢᱤᱛᱤ ᱨᱮ ᱢᱤᱫ ᱢᱟᱨᱟᱝ ᱜᱚᱱᱚ ᱰᱮᱯᱩᱴᱮᱥᱚᱱ 1 ᱱᱚᱵᱷᱮᱢᱵᱚᱨ ᱦᱩᱭ ᱥᱟᱹᱛ ᱮᱱᱟ᱾ ᱱᱚᱣᱟ ᱰᱮᱯᱩᱴᱮᱥᱚᱱ ᱫᱚ ᱜᱤᱫᱷᱱᱤ ᱠᱨᱤᱥᱚᱠ ᱥᱚᱢᱚᱱᱱᱚᱭ ᱠᱚᱢᱤᱴᱤᱭᱟᱜ ᱩᱫᱽᱡᱳᱜᱽ ᱛᱮ ᱥᱟᱯᱲᱟᱣ ᱞᱮᱱᱟ᱾ ᱜᱤᱫᱷᱱᱤ ᱯᱩᱨᱵᱚ ᱠᱮᱵᱤᱱ ᱥᱩᱨ ᱨᱮᱱᱟᱜ ᱨᱮᱞ ᱯᱷᱚᱴᱚᱠ ᱛᱮᱥᱟᱨ ᱞᱟᱭᱤᱱ ᱵᱮᱱᱟᱣ ᱠᱷᱟᱹᱛᱤᱨ ᱨᱮᱞ ᱯᱨᱚᱥᱟᱥᱚᱱ ᱨᱮᱞ ᱜᱮᱴ ᱮ ᱩᱴᱷᱟᱹᱣ ᱟᱠᱟᱫᱟ᱾ ᱱᱚᱣᱟ ᱨᱮᱞ ᱜᱮᱴ ᱩᱴᱷᱟᱹᱣ ᱵᱟᱠᱷᱨᱟ ᱛᱮ ᱨᱮᱞ ᱯᱨᱚᱥᱟᱥᱚᱱ ᱠᱚᱢᱤᱴᱤ ᱯᱟᱦᱴᱟ ᱠᱷᱚᱱ ᱟᱭᱢᱟ ᱫᱷᱟᱣ ᱨᱮᱞ ᱠᱚ ᱵᱟᱰᱟᱭ ᱦᱚᱪᱚ ᱟᱠᱟᱫᱮᱭᱟ᱾ ᱮᱢᱚᱱ ᱪᱮᱫ ᱨᱮᱞ ᱨᱳᱠᱳ ᱠᱟᱹᱢᱤ ᱦᱚᱨᱟ ᱦᱚᱸᱠᱚ ᱠᱚᱨᱟᱣ ᱟᱠᱟᱫᱟ᱾ ᱨᱮᱞ ᱞᱟᱭᱤᱱ ᱯᱟᱨᱚᱢ ᱩᱛᱛᱚᱨ ᱫᱷᱟᱨᱮ ᱜᱤᱫᱷᱱᱤ ᱨᱮᱱ ᱟᱭᱢᱟ ᱥᱟᱱᱛᱟᱲ ᱪᱟᱹᱥᱤ ᱠᱚᱣᱟᱜ ᱵᱮᱥᱤᱨ ᱵᱷᱟᱜᱽ ᱵᱟᱹᱫᱽ ᱢᱮᱱᱟᱜ ᱛᱟᱠᱚᱣᱟ᱾ ᱱᱤᱛ ᱦᱚᱸ ᱠᱷᱮᱛ ᱵᱟᱹᱫᱽ ᱨᱮᱱᱟᱜ ᱵᱤᱞᱤ ᱦᱩᱲᱩ ᱵᱟᱝ ᱠᱚ ᱟᱹᱜᱩ ᱫᱟᱲᱮᱭᱟᱜ ᱠᱟᱱᱟ᱾ ᱟᱨ ᱚᱱᱟ ᱦᱩᱲᱩ ᱠᱚ ᱵᱟᱹᱫᱽ ᱠᱷᱚᱱ ᱚᱲᱟᱜ ᱞᱟᱭᱤᱱ ᱯᱟᱨᱚᱢ ᱠᱟᱛᱮ ᱟᱹᱜᱩ ᱨᱮ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ ᱮᱢᱚᱱ ᱪᱮᱫ ᱨᱮᱞ ᱞᱟᱭᱤᱱ ᱨᱮᱱᱟᱜ ᱩᱛᱛᱚᱨ ᱱᱟᱠᱷᱟ ᱨᱮ ᱨᱮᱞ ᱯᱨᱟᱪᱤᱨ ᱛᱮᱦᱚᱸᱭ ᱮᱥᱮᱫ ᱟᱠᱟᱫᱟ᱾ ᱚᱱᱟ ᱠᱚ ᱫᱟᱹᱵᱤ ᱥᱟᱶᱛᱮ ᱯᱷᱮᱠ ST certificate ᱨᱮᱭᱟᱜ ᱤᱥᱩ, ᱜᱤᱫᱷᱱᱤ ᱟᱹᱫᱤᱵᱟᱹᱥᱤ ᱯᱟᱲᱟ ᱨᱮᱭᱟᱜ ᱟᱭᱢᱟ ᱥᱚᱢᱚᱥᱥᱟ ᱥᱟᱶᱛᱮ ᱟᱭᱢᱟ ᱫᱟᱹᱵᱤ ᱥᱟᱠᱟᱢ ᱤᱫᱤ ᱠᱟᱛᱮ ᱱᱚᱣᱟ ᱜᱚᱱᱚ ᱰᱮᱯᱩᱴᱮᱥᱚᱱ ᱫᱚ ᱦᱩᱭ ᱮᱱᱟ᱾ ᱱᱚᱣᱟ ᱜᱚᱱᱚ ᱰᱮᱯᱩᱴᱮᱥᱚᱱ ᱨᱮ ᱟᱭᱢᱟ ᱥᱟᱱᱛᱟᱲ ᱛᱤᱨᱞᱟᱹ ᱠᱚ ᱥᱮᱞᱮᱫ ᱞᱮᱱᱟ᱾ ᱮᱞᱟᱠᱟ ᱨᱮᱱ ᱥᱟᱱᱛᱟᱲ ᱪᱟᱹᱥᱤ ᱠᱚ ᱥᱟᱶᱛᱮ ᱟᱹᱫᱤᱵᱟᱹᱥᱤ ᱠᱚ ᱟᱱᱰᱟᱨ ᱯᱟᱥ ᱠᱚ ᱠᱚᱠᱚᱭ ᱠᱟᱱᱟ᱾ ᱡᱟᱢᱵᱚᱱᱤ ᱵᱞᱚᱠ ᱨᱮᱱ BDO ᱱᱚᱣᱟ ᱥᱚᱢᱚᱥᱥᱟ ᱤᱫᱤ ᱠᱟᱛᱮ ᱨᱮᱞ ᱯᱨᱚᱥᱟᱥᱚᱱᱮ ᱵᱟᱲᱟᱭ ᱦᱚᱪᱚᱭᱮᱭᱟ ᱢᱮᱱᱛᱮᱭ ᱵᱟᱲᱟᱭ ᱦᱚᱪᱚ ᱟᱠᱟᱫᱟ᱾ ᱟᱨᱦᱚᱸ ᱮᱞᱟᱠᱟ ᱨᱮᱱᱟᱜ ᱞᱳᱠᱟᱞ ᱥᱚᱢᱚᱥᱥᱟ ᱠᱚᱦᱚᱸᱭ ᱥᱚᱞᱦᱮᱭᱟ ᱢᱮᱱᱛᱮ ᱠᱚᱢᱤᱴᱤ ᱠᱟᱛᱷᱟᱭ ᱮᱢ ᱟᱠᱟᱣᱫᱮᱭᱟ᱾ ᱜᱤᱫᱷᱱᱤ ᱟᱹᱫᱤᱵᱟᱹᱥᱤ ᱯᱟᱲᱟ ᱫᱷᱚᱨᱢᱚᱜᱳᱞᱟ ᱰᱟᱹᱦᱤ ᱠᱷᱚᱱ ᱯᱞᱟᱠᱟᱨᱰ ᱢᱤᱪᱷᱤᱞ ᱟᱛᱮ ᱜᱤᱫᱷᱱᱤ ᱵᱟᱡᱟᱨ ᱛᱟᱞᱟᱛᱮ ᱱᱚᱣᱟ ᱢᱤᱪᱷᱤᱞ ᱫᱚ ᱡᱟᱢᱵᱚᱱᱤ ᱵᱞᱚᱠ ᱵᱤᱰᱤᱳ ᱚᱯᱷᱤᱥ ᱦᱟᱹᱵᱤᱡ ᱦᱮᱡ ᱮᱱᱟ᱾ তুলে দেওয়া হলো কেন? জবাব দাও। জবাব তোমায় দিতে হবে। ᱫᱮᱞᱟᱵᱚᱱ ᱱᱚᱣᱟ ᱵᱚᱱ ᱧᱮᱞ ᱞᱮᱜᱮ ᱜᱤᱫᱷᱱᱤ ᱠᱨᱤᱥᱚᱠ ᱥᱚᱢᱚᱱᱱᱚᱭ ᱠᱚᱢᱤᱴᱤ ᱚᱠᱟ ᱚᱠᱟ ᱫᱟᱹᱵᱤ ᱠᱚ ᱫᱚᱦᱚ ᱟᱠᱟᱫᱟ᱾ গিধনি পূর্ব কেমিনের রেলগেটের রাস্তা দ্রুত চালু করতে হবে। গিধনি শ্রীকৃষ্ণ ক্লাব থেকে কানাইশোলের রাস্তা সংস্কার করতে হবে। গিধনি ধর্মগোলা মাঠ থেকে গিধনি জাহের থান পর্যন্ত রাস্তা সংস্কার করতে হবে। গিধনি রেল বাঁধের দুটি সেচ খাল সংস্কার করতে হবে। গিধনি পঞ্চায়েত প্রধানকে নিয়মিত অফিসে আসতে হবে। পিএনবি ব্যাংকের গ্রাহক হয়রানি বন্ধ করতে হবে। কৃষিক্ষেত্রে বিনামূল্যে বিদ্যুৎ দিতে হবে। ভুয়ো এসটি সার্টিফিকেট বন্ধ করতে হবে। ᱱᱚᱝᱠᱟᱱᱟᱜ ᱫᱟᱹᱵᱤ ᱠᱚ ᱥᱟᱶ ᱠᱟᱛᱮ ᱱᱩᱠᱩ ᱠᱚᱢᱤᱴᱤ ᱫᱚ ᱱᱚᱝᱠᱟᱱ ᱢᱤᱫ ᱰᱮᱯᱩᱴᱮᱥᱚᱱ ᱠᱚ ᱮᱢ ᱠᱮᱫᱟ᱾ ᱡᱟᱢᱵᱚᱱᱤ ᱵᱞᱚᱠ ᱚᱯᱷᱤᱥ ᱨᱮ ᱛᱮᱦᱮᱧ ᱪᱮᱫ ᱠᱷᱟᱹᱛᱤᱨ ᱯᱮ ᱡᱚᱢᱟᱭᱮᱛ ᱟᱠᱟᱱᱟ ᱱᱚᱰᱮ? ᱛᱮᱦᱮᱧ ᱱᱚᱣᱟ ᱫᱚ ᱯᱨᱟᱭ 3 ᱵᱚᱪᱷᱚᱨ ᱞᱟᱦᱟ ᱨᱮᱱᱟᱜ ᱠᱟᱛᱷᱟ ᱠᱟᱱᱟ᱾ ᱡᱟᱦᱟᱸ ᱨᱮᱞ ᱜᱮᱴ ᱛᱟᱦᱮᱸ ᱞᱮᱱᱟ ᱟᱞᱮ ᱯᱩᱨᱵᱚ ᱠᱮᱵᱤᱱ ᱥᱟᱢᱱᱮ, ᱚᱱᱟ ᱨᱮᱞ ᱜᱮᱴ ᱠᱚ ᱨᱟᱠᱟᱵ ᱟᱠᱟᱫᱼᱟ᱾ ᱛᱚ ᱚᱱᱟ ᱨᱮᱞ ᱜᱮᱴ ᱦᱟᱱᱟ ᱫᱷᱟᱨᱮ ᱜᱮ ᱵᱟᱹᱠᱤ ᱪᱟᱹᱥᱤ ᱠᱚᱣᱟᱜ ᱵᱟᱹᱫᱽ ᱯᱮᱨᱮᱡ ᱟᱠᱟᱱᱟ, ᱚᱱᱟ ᱵᱟᱹᱫᱽ ᱪᱟᱥ ᱛᱮ ᱚᱥᱩᱵᱤᱫᱷᱟᱜ ᱠᱟᱱᱟᱞᱮ ᱟᱨᱠᱤ᱾ ᱚᱱᱟ ᱠᱷᱟᱹᱛᱤᱨ ᱜᱮ ᱛᱮᱦᱮᱧ ᱱᱚᱰᱮ ᱞᱮ ᱡᱚᱢᱟᱭᱮᱛ ᱠᱟᱱᱟ᱾ ᱦᱮᱸ, ᱵᱮᱥᱤᱨ ᱵᱷᱟᱜᱽ ᱦᱚᱲᱟᱜ ᱜᱮ ᱵᱟᱹᱫᱽ ᱦᱟᱱᱟ ᱜᱮᱴ ᱦᱟᱱᱟ ᱫᱷᱟᱨᱮ ᱨᱮᱜᱮ ᱢᱮᱱᱟᱜᱼᱟ᱾ ᱟᱨ ᱱᱚᱣᱟ ᱞᱟᱦᱟ ᱨᱮ ᱛᱚ ᱟᱨᱚ ᱨᱮᱞ ᱠᱚᱯᱮ ᱡᱟᱸᱜᱮ ᱞᱮᱫᱟ᱾ ᱦᱮᱸ, ᱱᱚᱣᱟ ᱞᱟᱦᱟᱨᱮ ᱟᱹᱰᱤ ᱠᱤᱪᱷᱩ ᱠᱚᱢᱯᱞᱮᱱ ᱦᱩᱭ ᱠᱟᱱᱟ ᱨᱮᱞ ᱴᱷᱮᱱ ᱦᱚᱸ᱾ ᱛᱚ ᱨᱮᱞᱟᱜ ᱜᱟᱹᱯᱞᱟᱹᱛᱤ ᱥᱮ ᱱᱩᱭ ᱵᱤᱰᱤᱳ ᱥᱟᱦᱮᱵᱟᱜ ᱜᱟᱹᱯᱞᱟᱹᱛᱤ, ᱚᱱᱟ ᱫᱚ ᱵᱟᱞᱮ ᱵᱟᱲᱟᱭᱟ᱾ ᱛᱚᱵᱮ ᱚᱱᱟ ᱵᱟᱲᱟᱭ ᱞᱟᱹᱜᱤᱫ ᱜᱮ ᱛᱮᱦᱮᱧ ᱫᱚ ᱱᱚᱰᱮ ᱞᱮ ᱦᱮᱡ ᱥᱮᱴᱮᱨ ᱟᱠᱟᱱᱟ᱾ ᱛᱚ ᱱᱤᱛᱚᱜ ᱟᱯᱮ ᱛᱟᱦᱚᱞᱮ ᱪᱮᱫ ᱯᱮ ᱠᱚᱠᱚᱭ ᱠᱟᱱᱟ? ᱟᱞᱮ ᱫᱚᱞᱮ ᱠᱚᱠᱚᱭ ᱠᱟᱱᱟ ᱟᱱᱰᱟᱨᱯᱟᱥ ᱡᱮᱢᱚᱱ ᱚᱱᱟ ᱡᱟᱦᱟᱸ ᱟᱞᱮᱭᱟᱜ ᱠᱮᱵᱤᱱ ᱥᱩᱨ ᱨᱮ ᱡᱟᱦᱟᱸ ᱨᱮᱞ ᱜᱮᱴ ᱛᱟᱦᱮᱸ ᱞᱮᱱᱟ, ᱚᱱᱟ ᱟᱱᱰᱟᱨᱯᱟᱥ ᱡᱮᱢᱚᱱᱮ ᱠᱚᱨᱟᱣ ᱢᱟᱭ᱾ ᱦᱮᱸ᱾ হয়রানি বন্ধ করতে হবে এবং বাজারের আবর্জনা ᱢᱟᱫᱷᱚᱵᱤ ᱦᱟᱸᱥᱫᱟ᱾ ᱦᱮᱸ, ᱟᱹᱞᱤᱧᱟᱜ ᱜᱮ ᱯᱨᱟᱭ 30 ᱵᱤᱜᱷᱟ ᱢᱚᱛᱚ ᱦᱟᱥᱟ ᱦᱮᱱᱟᱜ ᱛᱟᱹᱞᱤᱧᱟ ᱚᱱᱟ ᱯᱟᱨᱚᱢ ᱨᱮ᱾ ᱛᱟᱨᱯᱚᱨᱮ ᱱᱤᱡᱮᱨᱟᱜ ᱴᱨᱟᱠᱴᱟᱨ ᱢᱮᱱᱟᱜᱼᱟ, ᱚᱱᱟ ᱦᱚᱸ ᱯᱟᱨᱚᱢ ᱠᱚ ᱠᱷᱩᱵ ᱚᱥᱩᱵᱤᱫᱷᱟ ᱦᱩᱭᱩᱜ ᱠᱟᱱᱟ᱾ ᱤᱱᱟᱹᱛᱮ ᱱᱤᱭᱟᱹ ᱵᱚᱪᱷᱚᱨ ᱜᱮ ᱯᱨᱟᱭ 8-10 ᱵᱤᱜᱷᱟ ᱵᱟᱹᱞᱤᱧ ᱪᱟᱥ ᱫᱟᱲᱮ ᱠᱟᱣᱫᱟ᱾ ᱞᱟᱭᱤᱱ ᱯᱟᱨᱚᱢ᱾ ᱦᱮᱸ, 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 ᱦᱮᱸ᱾ ᱟᱨ ᱛᱟᱨᱯᱚᱨᱮ ᱜᱤᱫᱽᱨᱟᱹ ᱯᱤᱫᱽᱨᱟᱹ ᱦᱟᱛᱮ ᱪᱟᱞᱟᱣ ᱦᱚᱸ ᱵᱟᱝ ᱜᱟᱱᱚᱜ ᱠᱟᱱᱟ, ᱠᱷᱩᱵ ᱜᱮ ᱚᱥᱩᱵᱤᱫᱷᱟ᱾ ᱦᱮᱸ, ᱟᱨ ᱯᱟᱹᱪᱤᱨ ᱠᱟᱫᱟ ᱠᱚ, ᱯᱟᱹᱪᱤᱨ ᱯᱟᱨᱚᱢ ᱠᱟᱛᱮ ᱛᱚ ᱵᱟᱝ ᱜᱟᱱᱚᱜᱼᱟ ᱪᱟᱞᱟᱣ ᱫᱚ, ᱠᱳᱱᱳ ᱨᱟᱥᱛᱟ ᱵᱟᱹᱱᱩᱜᱼᱟ᱾ আজকে আমরা জমায়েত হয়েছিলাম এই জন্যেই, আমরা এই ব্লক ডেভেলপমেন্ট অফিসারের কাছে এসেছিলাম এই জন্যেই, আমরা কোনো ক্ষতি করব না, আমরা কোনো এ নয়। আমরা চাইছি যে আমাদের যে ওই পূর্ব কেবিনের কাছে আন্ডারপাস করার জন্য আমরা রেলের কাছেও বলেছি, আর দু তিনবার চিঠি চাপাটিও করেছি, আর ডিআরএম সাহেবকেও জানিয়েছি, আর এই বিডিও সাহেবকেও জানানো হয়েছে। তো এখনও আমাদের হওয়ার মতো কোনো মুভমেন্ট দেখা যাচ্ছে না, যার জন্য এখন ধান তো আমাদের মানে পাকে আসছে, তো কমসে কম 20-30টা গ্রামের লোক ওতে চাষ আছে। এইবারে ওটা যদি আমরা ঘেরা পড়ে যাই, এক তো চাকরি বাকরি পাওয়া যাচ্ছে না, না সেন্ট্রাল না রাজ্য সরকার দিতে পারছে, যার জন্য আমাদের ওই চাষটুকু, ওইটাই আমাদের সংসারে আমাদের জীবিকা নির্বাহ করি। জন্যে আমরা বিডিও সাহেবের কাছে যে এই অবিলম্বে সে রাস্তা খুলে দেওয়ার ব্যবস্থা করতে হবে, সেটাই আমাদের মূল আজকের দাবি ছিল। এবং সেই দাবি তিনি শুনেছেন, আমাদের আশ্বস্ত করেছেন যে আমি ডিপার্টমেন্টালি, আমি তো ডিআরএমকে বলতে পারি না, আমি ডিপার্টমেন্টালি আমি ডিএম সাহেবকে বলছি এবং চিঠি চাপাটি করছি, যাতে আপনাদের কথা, আমাদের কথাটা, আমাদের কৃষক স্বার্থের কথা তিনি শাব্দিকভাবে শুনেছেন এবং আশ্বস্ত করেছেন। আমাদের মূল দাবি এবং ওই রাস্তা খুলতে হবে এবং আগামী দিনে যাতে আমরা সুশৃঙ্খলভাবে আমাদের চাষাবাদ করতে পারি, আন্ডারপাসের ব্যবস্থা করতে হবে। এবং রেল যতদিন ধরে এখানে তার রেলের পাত পেতেছে, ততদিন ধরে আমাদের কৃষক স্বার্থে ওই রাস্তা যাতায়াত ছিল, সেটা কেন তুলে দেওয়া হয়েছে, সে বিষয়টাও আমরা বিডিও সাহেবের কাছে দাবি আকারে জানিয়েছি। এবং এটা লোকাল অথরিটি হিসেবে আপনি কেন এর গুরুত্বটা দিচ্ছেন না, এবং সেটা গুরুত্বটা আপনাকে দিতেই হবে। এবং যখনই আমরা তাকে এই জায়গাটা বলেছি, তিনি বলেছেন, হ্যাঁ, লোকাল ইয়ে হিসেবে আমি না এই চিঠি বা এনওসির মধ্যে না থাকলেও আমার কেউ ছিল, কিন্তু আমি নৈতিকভাবে দায়ী এবং এটা আমি আবার সেই জায়গাটা আপনাদের কথা আমি তুলে ধরার চেষ্টা করছি এবং ডিপার্টমেন্টালি চিঠি ছাড়াচ্ছি এবং সেটা তিনি আমাদের আশ্বস্ত করেছেন। ᱡᱚᱢᱟᱭᱮᱛ ᱫᱚᱞᱮ ᱡᱚᱢᱟᱭᱮᱛ ᱞᱮᱱᱟ, ᱢᱟᱱᱮ ᱦᱩᱭᱩᱜ ᱠᱟᱱᱟ ᱟᱹᱰᱤ ᱠᱤᱪᱷᱩ ᱫᱟᱹᱵᱤ ᱫᱟᱵᱟ ᱛᱟᱦᱮᱸ ᱠᱟᱱ ᱛᱟᱞᱮᱭᱟ, ᱟᱹᱰᱤ ᱠᱤᱪᱷᱩ ᱚᱥᱩᱵᱤᱫᱷᱟ ᱠᱚ ᱦᱩᱭᱩᱜ ᱠᱟᱱ ᱛᱟᱞᱮᱭᱟ ᱟᱞᱮᱭᱟᱜ᱾ ᱛᱚ ᱚᱱᱟ ᱡᱷᱚᱛᱚ ᱫᱟᱹᱵᱤ ᱫᱟᱵᱟ ᱦᱟᱛᱟᱣ ᱠᱷᱟᱹᱛᱤᱨ ᱜᱮ ᱟᱞᱮ ᱫᱚᱞᱮ ᱱᱚᱰᱮ ᱞᱮ ᱦᱮᱡ ᱞᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱟᱛᱲᱟ ᱛᱚᱞᱞᱟᱴ ᱯᱟᱨᱜᱟᱱᱟ ᱯᱟᱦᱴᱟ ᱠᱷᱚᱱ ᱵᱟᱸᱠᱩᱲᱟ ᱡᱮᱞᱟ ᱥᱩᱥᱩᱱᱤᱭᱟᱹ ᱯᱨᱟᱭᱢᱟᱨᱤ ᱥᱠᱩᱞ ᱟᱨ ᱛᱮᱛᱩᱞᱰᱟᱸᱜᱟ ᱯᱨᱟᱭᱢᱟᱨᱤ ᱥᱠᱩᱞ ᱨᱮ ᱚᱞᱪᱤᱠᱤ ᱥᱮᱪᱮᱫ ᱥᱟᱜᱟᱲᱚᱢ ᱠᱟᱹᱢᱤ ᱦᱚᱨᱟ ᱮᱦᱚᱵ ᱟᱠᱟᱱᱟ᱾ 100% ᱥᱟᱱᱛᱟᱲ ᱚᱞᱪᱤᱠᱤ ᱚᱞ ᱯᱟᱲᱦᱟᱣ ᱨᱮᱠᱚ ᱢᱮᱫ ᱟᱱ ᱢᱟ, ᱚᱱᱟᱜᱮ ᱢᱚᱦᱚᱞᱟᱜ ᱢᱤᱫ ᱢᱟᱨᱟᱝ ᱡᱚᱥ ᱢᱮᱱᱛᱮ ᱥᱚᱫᱚᱨ ᱟᱠᱟᱱᱟ᱾ ᱥᱤᱫᱷᱩ ᱢᱟᱱᱰᱤᱭᱟᱜ ᱨᱤᱯᱳᱨᱴ, ᱫᱮᱞᱟᱵᱚᱱ ᱧᱮᱞ ᱞᱮᱜᱮ᱾ ᱚᱞᱪᱤᱠᱤ ᱤᱛᱩᱱ ᱟᱥᱲᱟ ᱢᱟᱱᱮ ᱩᱰᱷᱟᱹᱣ ᱦᱚᱪᱚ ᱨᱮᱭᱟᱜ᱾ ᱚᱠᱚᱭ ᱠᱚᱠᱚ ᱩᱰᱷᱟᱹᱣ ᱦᱚᱪᱚ ᱠᱮᱫᱟ ᱱᱚᱣᱟ ᱫᱚ? ᱱᱚᱣᱟ ᱫᱚ ᱛᱚᱞᱞᱟᱴ ᱯᱟᱨᱜᱟᱱᱟ ᱵᱟᱵᱟ᱾ ᱡᱚᱦᱟᱨ᱾ ᱱᱚᱜᱼᱚᱭ ᱛᱤᱦᱤᱧ ᱫᱚ ᱱᱚᱰᱮ ᱥᱩᱥᱩᱱᱤᱭᱟᱹ ᱟᱛᱳ ᱨᱮ ᱥᱮᱴᱮᱨ ᱦᱩᱭ ᱟᱠᱟᱱᱟ, ᱥᱩᱥᱩᱱᱤᱭᱟᱹ ᱯᱨᱟᱭᱢᱟᱨᱤ ᱥᱠᱩᱞ ᱨᱮ᱾ ᱱᱚᱣᱟ ᱫᱚ ᱨᱟᱭᱯᱩᱨ ᱢᱩᱞᱩᱠ ᱨᱮᱭᱟᱜ ᱢᱚᱴᱜᱚᱫᱟ ᱯᱤᱲ ᱥᱮ ᱥᱟᱹᱨᱤ ᱫᱷᱚᱨᱚᱢ ᱯᱤᱲ ᱟᱣᱛᱟ ᱨᱮ ᱢᱮᱱᱟᱜ ᱟᱠᱟᱫᱟ ᱱᱚᱣᱟ ᱥᱩᱥᱩᱱᱤᱭᱟᱹ ᱟᱛᱳ ᱫᱚ᱾ ᱛᱚ ᱛᱤᱦᱤᱧ ᱱᱚᱰᱮ ᱥᱮᱴᱮᱨ ᱦᱩᱭ ᱠᱟᱱᱟ᱾ ᱱᱚᱜᱼᱚᱭ ᱱᱚᱰᱮ ᱫᱚ ᱛᱤᱦᱤᱧ ᱤᱧ ᱫᱚ ᱠᱷᱟᱛᱲᱟ ᱛᱚᱞᱞᱟᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱱᱚᱰᱮᱧ ᱥᱮᱴᱮᱨ ᱟᱠᱟᱱᱟ, ᱡᱮ ᱛᱤᱦᱤᱧ ᱱᱚᱰᱮ ᱯᱮ ᱯᱮ ᱜᱚᱴᱟᱝ ᱟᱛᱳ ᱨᱮᱱ ᱢᱟᱹᱡᱷᱤ ᱵᱟᱵᱟ ᱛᱟᱠᱚᱣᱟᱜ ᱠᱩᱨᱩᱢᱩᱴᱩ ᱥᱮ ᱱᱩᱠᱩ ᱠᱚᱣᱟᱜ ᱥᱟᱹᱦᱤ ᱡᱩᱦᱤ ᱛᱮ ᱟᱨ ᱱᱚᱰᱮ ᱥᱟᱹᱨᱤ ᱫᱷᱚᱨᱚᱢ ᱯᱤᱲ ᱨᱮᱱ ᱯᱤᱲ ᱯᱟᱨᱜᱟᱱᱟ ᱵᱟᱵᱟ ᱟᱨ ᱩᱱᱠᱩ ᱨᱮᱱ ᱥᱟᱯᱟᱵ ᱛᱤ ᱠᱚ ᱟᱨ ᱡᱩᱣᱟᱹᱱ ᱠᱚᱣᱟᱜ ᱩᱫᱽᱜᱟᱹᱣ ᱛᱮ ᱛᱤᱦᱤᱧ ᱱᱚᱣᱟ ᱥᱩᱥᱩᱱᱤᱭᱟᱹ ᱟᱛᱳ ᱨᱮ ᱥᱟᱱᱛᱟᱲᱤ ᱥᱮᱪᱮᱫ ᱥᱟᱜᱟᱲᱚᱢ, ᱢᱮᱱᱮᱠ ᱵᱟᱝᱞᱟᱛᱮ ᱞᱟᱹᱭ ᱞᱮᱠᱷᱟᱱ ᱥᱟᱶᱛᱟᱞᱤ ᱥᱟᱠᱠᱷᱚᱨ ᱚᱵᱷᱤᱡᱟᱱ ᱛᱤᱦᱤᱧ ᱩᱱᱩᱰᱷᱟᱹᱣ ᱦᱩᱭᱮᱱᱟ ᱥᱮ ᱩᱫᱽᱵᱳᱫᱚᱱ ᱦᱩᱭᱮᱱᱟ᱾ ᱛᱤᱦᱤᱧ ᱱᱚᱰᱮ ᱫᱚ ᱱᱩᱠᱩ ᱯᱮᱭᱟ ᱟᱛᱳ ᱨᱮᱱ ᱦᱚᱲ ᱠᱚ ᱥᱮᱴᱮᱨ ᱟᱠᱟᱱᱟ, ᱨᱟᱡᱽᱜᱟ, ᱥᱩᱥᱩᱱᱤᱭᱟᱹ ᱟᱨ ᱵᱷᱟᱴᱠᱩᱰᱤ᱾ ᱛᱚ ᱛᱤᱦᱤᱧ ᱱᱚᱰᱮᱱ ᱱᱩᱠᱩ ᱢᱟᱹᱭ ᱵᱟᱹᱵᱩ ᱛᱟᱠᱚ ᱠᱚ ᱥᱮᱪᱮᱫᱚᱜᱼᱟ᱾ ᱱᱚᱣᱟ ᱨᱮᱭᱟᱜ ᱡᱚᱥ ᱫᱚ ᱱᱚᱣᱟ ᱠᱟᱱᱟ ᱡᱮ ᱫᱟᱨᱟᱭ ᱠᱟᱱ ᱱᱚᱜᱼᱚᱭ 2025 ᱥᱟᱞ ᱨᱮ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱟᱹᱣ ᱚᱞᱪᱤᱠᱤ ᱛᱤᱦᱤᱧ 100 ᱥᱮᱨᱢᱟ, ᱚᱨᱛᱷᱟᱛ 2025 ᱥᱟᱞ ᱨᱮ 100 ᱵᱚᱪᱷᱚᱨᱮ ᱞᱮᱵᱮᱫᱟᱭ᱾ ᱱᱚᱣᱟ 100 ᱵᱚᱪᱷᱚᱨ ᱨᱮ ᱡᱟᱛᱮ ᱥᱟᱱᱛᱟᱲ ᱠᱚ ᱥᱚᱛᱠᱚᱨᱟ 100 ᱡᱚᱱ ᱜᱮ ᱥᱮ ᱥᱟᱭᱠᱟᱲᱟ 100 ᱡᱚᱱᱟ ᱜᱮ ᱡᱟᱛᱮ ᱠᱚ ᱪᱮᱫ ᱫᱟᱲᱮᱭᱟᱜ ᱢᱟ, ᱱᱚᱣᱟ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱟᱛᱲᱟ ᱛᱚᱞᱞᱟᱴ ᱥᱮ ᱵᱟᱸᱠᱩᱲᱟ ᱡᱮᱞᱟ ᱯᱟᱦᱴᱟ ᱥᱮᱫ ᱠᱷᱚᱱᱟᱜ ᱱᱚᱣᱟ ᱠᱟᱹᱢᱤ ᱥᱟᱵ ᱦᱩᱭ ᱟᱠᱟᱱᱟ᱾ ᱱᱚᱣᱟ ᱡᱮᱞᱟ ᱥᱮ ᱛᱚᱞᱞᱟᱴ ᱠᱚᱣᱟᱜ ᱟᱹᱪᱩ ᱪᱟᱪᱞᱟᱣ ᱞᱮᱠᱟ ᱛᱮᱜᱮ ᱛᱤᱦᱤᱧ ᱱᱚᱣᱟ ᱢᱩᱞᱩᱠ ᱠᱮ ᱢᱩᱞᱩᱠ, ᱯᱤᱲ ᱠᱮ ᱯᱤᱲ, ᱟᱛᱳ ᱠᱮ ᱟᱛᱳ ᱱᱚᱣᱟ ᱥᱟᱱᱛᱟᱲᱤ ᱥᱮᱪᱮᱫ ᱥᱟᱜᱟᱲᱚᱢ ᱫᱚ ᱡᱟᱨᱯᱟ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱱᱚᱣᱟ ᱛᱮᱦᱮᱧᱟᱜ ᱱᱚᱣᱟ ᱠᱟᱹᱢᱤ ᱦᱚᱨᱟ ᱥᱟᱨ ᱥᱟᱹᱜᱩᱱ ᱦᱩᱭᱮᱱᱟ᱾ ᱟᱫᱚ ᱱᱚᱰᱮ ᱫᱚ ᱠᱷᱟᱛᱲᱟ ᱛᱚᱞᱞᱟᱴ ᱨᱮᱫᱚ ᱟᱴᱴᱤ ᱢᱩᱞᱩᱠ ᱢᱮᱱᱟᱜ ᱟᱠᱟᱫᱟ᱾ ᱟᱫᱚ ᱟᱴᱴᱤ ᱢᱩᱞᱩᱠ ᱱᱚᱣᱟ ᱡᱮᱢᱚᱱ ᱠᱷᱟᱛᱲᱟ ᱥᱮ ᱦᱤᱲᱵᱟᱸᱫᱷ, ᱱᱚᱰᱮ ᱦᱚᱸ ᱥᱟᱱᱛᱟᱲᱤ ᱥᱮᱪᱮᱫ ᱥᱟᱜᱟᱲᱚᱢ ᱮᱛᱚᱦᱚᱵ ᱟᱠᱟᱱᱟ᱾ ᱱᱚᱰᱮ ᱥᱤᱢᱞᱟᱹᱯᱟᱞ ᱨᱮᱦᱚᱸ ᱮᱛᱚᱦᱚᱵ ᱟᱠᱟᱱᱟ, ᱥᱤᱢᱞᱟᱹᱯᱟᱞ ᱢᱩᱞᱩᱠ ᱨᱮ, ᱛᱟᱞᱰᱟᱝᱨᱟ ᱢᱩᱞᱩᱠ ᱨᱮᱦᱚᱸ ᱮᱛᱚᱦᱚᱵ ᱟᱠᱟᱱᱟ᱾ ᱱᱚᱰᱮ ᱥᱟᱨᱮᱝᱜᱟ ᱢᱩᱞᱩᱠ ᱨᱮ ᱠᱷᱩᱵ ᱡᱩᱣᱟᱹᱱ ᱠᱚᱠᱚ ᱠᱟᱹᱢᱤ ᱠᱟᱱᱟ, ᱱᱚᱰᱮ ᱦᱚᱸ ᱮᱛᱚᱦᱚᱵ ᱟᱠᱟᱱᱟ᱾ ᱟᱨ ᱵᱤᱥᱮᱥ ᱠᱟᱭᱛᱮ ᱱᱚᱰᱮ ᱨᱟᱭᱯᱩᱨ ᱢᱩᱞᱩᱠ ᱨᱮᱭᱟᱜ ᱱᱚᱰᱮ ᱨᱮᱱ ᱡᱟᱦᱟᱸᱭ ᱠᱚ ᱡᱩᱣᱟᱹᱱ, ᱱᱩᱠᱩ ᱟᱹᱰᱤ ᱢᱟᱱᱮ ᱠᱚ ᱜᱚᱲᱚᱜ ᱠᱟᱱᱟ, ᱥᱟᱶᱛᱮ ᱱᱩᱠᱩ ᱯᱩᱨᱩᱫᱷᱩᱞ ᱠᱚ ᱥᱮ ᱟᱛᱳ ᱨᱮᱱ ᱢᱚᱬᱮ ᱜᱟᱹᱞᱤᱢ ᱵᱟᱵᱟ ᱛᱟᱠᱚ, ᱱᱩᱠᱩ ᱠᱷᱩᱵ ᱠᱚ ᱥᱚᱦᱚᱡᱳᱜᱤᱛᱟᱜ ᱠᱟᱱᱟ᱾ ᱡᱮ ᱡᱚᱛᱚ ᱦᱚᱲᱟᱜ ᱨᱤᱠᱟᱹ ᱡᱮ ᱫᱟᱨᱟᱭ ᱠᱟᱱ ᱱᱚᱣᱟ 2025 ᱥᱟᱞ ᱵᱷᱤᱛᱤᱨ ᱛᱮ ᱱᱩᱠᱩ ᱢᱟᱹᱡᱷᱤ ᱵᱟᱵᱟ ᱛᱟᱠᱚᱣᱟᱜ ᱱᱚᱝᱠᱟᱱ ᱨᱤᱠᱟᱹ ᱡᱮ ᱱᱚᱣᱟ ᱢᱟᱹᱡᱷᱤ ᱟᱠᱷᱲᱟ ᱨᱮ ᱚᱱᱛᱚᱛᱚ ᱡᱷᱚᱛᱚ ᱦᱚᱱ ᱦᱚᱯᱚᱱ ᱠᱚ ᱥᱟᱱᱛᱟᱲᱤ ᱛᱮᱠᱚ ᱥᱮᱪᱮᱫᱚᱜ ᱢᱟ᱾ ᱱᱩᱠᱩ ᱱᱚᱣᱟ ᱠᱤᱨᱭᱟᱹ ᱠᱚ ᱟᱛᱟᱝ ᱠᱟᱫᱟ ᱟᱨ ᱚᱱᱟ ᱨᱮᱭᱟᱜ ᱠᱟᱹᱢᱤ ᱨᱮᱭᱟᱜ ᱜᱮ ᱢᱤᱫ ᱡᱷᱟᱞᱟᱠ ᱛᱮᱦᱮᱧ ᱱᱚᱰᱮ ᱵᱚᱱ ᱩᱰᱷᱟᱹᱣ ᱠᱮᱫᱟ᱾ ᱱᱚᱣᱟ ᱫᱚ ᱠᱚᱱᱴᱤᱱᱤᱭᱩ ᱪᱟᱞᱟᱣ ᱟᱠᱟᱱ ᱜᱮ ᱛᱟᱦᱮᱱᱟ 2025 ᱥᱟᱞ ᱦᱟᱹᱵᱤᱡ ᱛᱮ᱾ ᱡᱚᱛᱠᱷᱚᱱ ᱱᱚᱰᱮ ᱡᱷᱚᱛᱚ ᱦᱚᱱ ᱦᱚᱯᱚᱱ ᱵᱟᱠᱚ ᱥᱮᱬᱟᱭᱮᱫ, ᱩᱱ ᱦᱟᱹᱵᱤᱡ ᱛᱮ ᱱᱚᱣᱟ ᱠᱟᱹᱢᱤ ᱦᱚᱨᱟ ᱫᱚ ᱞᱮᱛᱟᱲ ᱜᱮ ᱛᱚᱸᱜᱮ ᱛᱟᱦᱮᱱᱟ᱾ ᱟᱫᱚ ᱱᱚᱰᱮ ᱡᱟᱦᱟᱸᱭ ᱠᱚ ᱱᱚᱰᱮ ᱠᱚ ᱜᱚᱲᱚᱜ ᱠᱟᱱᱟ, ᱱᱚᱰᱮ ᱫᱚ ᱪᱮᱫ ᱞᱮᱠᱟ ᱢᱟᱹᱡᱷᱤ ᱦᱚᱯᱚᱱ ᱠᱚ, ᱦᱚᱯᱚᱱ ᱮᱨᱟ ᱠᱚ ᱡᱟᱦᱟᱸᱭ ᱥᱮᱪᱮᱫ ᱠᱚ ᱵᱟᱲᱟᱭᱟ, ᱱᱩᱠᱩ ᱵᱤᱱᱟᱹ ᱯᱟᱨᱤᱥᱨᱚᱢᱤᱠ ᱛᱮ ᱱᱚᱰᱮ ᱠᱚ ᱥᱮᱪᱮᱫᱚᱜ ᱠᱟᱱᱟ᱾ ᱛᱤᱦᱤᱧ ᱡᱟᱦᱟᱸᱭ ᱥᱮᱪᱮᱫ ᱞᱟᱹᱜᱤᱫ ᱠᱚ ᱦᱤᱡᱩᱜ ᱠᱟᱱᱟ, ᱱᱩᱠᱩ ᱟᱠᱚᱣᱟᱜ ᱠᱷᱚᱨᱚᱪ ᱠᱷᱚᱨᱪᱟ ᱛᱮ ᱵᱳᱭ ᱠᱚ, ᱯᱩᱛᱷᱤ ᱠᱚ, ᱠᱚᱞᱚᱢ ᱠᱚᱠᱚ ᱦᱟᱛᱟᱣ ᱮᱫᱟ ᱟᱨ ᱱᱚᱝᱠᱟ ᱠᱟᱛᱮ ᱱᱚᱰᱮ ᱥᱮᱪᱮᱫᱚᱜ ᱠᱟᱱᱟ ᱠᱚ᱾ ᱩᱱᱠᱩᱣᱟᱜ ᱦᱚᱸ ᱩᱭᱦᱟᱹᱨ ᱡᱮ ᱱᱚᱣᱟ ᱫᱷᱟᱹᱨᱛᱤ ᱨᱮ ᱢᱟᱹᱱᱢᱤ ᱨᱩᱯ ᱛᱤᱧ ᱡᱟᱱᱟᱢ ᱟᱠᱟᱱᱟ, ᱥᱟᱱᱛᱟᱲ ᱥᱮ ᱜᱷᱟᱨᱚᱸᱡᱽ ᱨᱮ ᱚᱱᱛᱚᱛᱚ ᱱᱚᱣᱟ ᱥᱮᱪᱮᱫ ᱠᱟᱛᱮᱫ ᱜᱮ ᱤᱧᱤᱧ ᱪᱟᱞᱟᱜᱼᱟ, ᱱᱚᱝᱠᱟᱱ ᱢᱤᱫᱴᱮᱱ ᱠᱤᱨᱭᱟᱹ ᱠᱚ ᱦᱟᱛᱟᱣ ᱟᱠᱟᱫᱟ᱾ ᱱᱤᱭᱟᱹ ᱵᱮᱜᱚᱨ ᱠᱷᱟᱛᱲᱟ ᱛᱚᱞᱞᱟᱴ ᱯᱟᱦᱴᱟ ᱥᱮᱫ ᱠᱷᱚᱱᱟᱜ ᱡᱟᱦᱟᱸ ᱥᱚᱨᱠᱟᱨ ᱴᱷᱮᱱ ᱠᱤᱪᱷᱩ ᱱᱮᱦᱚᱨ ᱦᱚᱢᱚᱨ ᱦᱩᱭᱩᱜ ᱠᱟᱱᱟ ᱡᱮ ᱱᱚᱜᱼᱚᱭ ᱡᱮ ᱥᱟᱱᱛᱟᱲᱤ ᱥᱮᱪᱮᱫ ᱥᱟᱜᱟᱲᱚᱢ ᱥᱮ ᱥᱟᱶᱛᱟᱞᱤ ᱥᱟᱠᱷᱚᱨᱚᱛᱟ ᱚᱵᱷᱤᱡᱟᱱ ᱥᱮ ᱡᱟᱦᱟᱸ ᱪᱟᱞᱟᱜ ᱠᱟᱱᱟ ᱥᱮ ᱥᱟᱠᱷᱚᱨᱚᱛᱟ ᱚᱵᱷᱤᱡᱟᱱ ᱪᱟᱞᱟᱜ ᱠᱟᱱᱟ, ᱱᱚᱰᱮ ᱫᱚ BCW officer Bankura ᱮᱵᱚᱝ DEO, district education officer, ᱥᱚᱨᱵᱚᱥᱤᱠᱠᱷᱟ ᱢᱤᱥᱚᱱ, ᱱᱚᱰᱮ ᱦᱚᱸ ᱱᱮᱦᱚᱨ ᱥᱟᱠᱟᱢ ᱠᱩᱞ ᱦᱩᱭ ᱟᱠᱟᱱᱟ᱾ ᱟᱨ ᱱᱤᱭᱟᱹ ᱥᱟᱶ ᱥᱟᱶᱛᱮ ᱥᱚᱵᱷᱟᱫᱷᱤᱯᱚᱛᱤ ᱱᱚᱰᱮ ᱢᱮᱱᱟᱜ ᱟᱠᱟᱫᱮᱭᱟ ᱢᱨᱤᱛᱛᱩᱧᱡᱚᱭ ᱢᱩᱨᱢᱩ, ᱟᱨ ᱱᱚᱰᱮ ᱨᱟᱭᱯᱩᱨ ᱢᱩᱞᱩᱠ ᱨᱮ, ᱨᱟᱭᱯᱩᱨ ᱵᱞᱚᱠ ᱨᱮᱱ ᱥᱮ ᱨᱟᱭᱯᱩᱨ ᱵᱤᱫᱷᱟᱱ ᱥᱚᱵᱷᱟ ᱨᱮᱱ ᱱᱩᱭ ᱫᱚ ᱢᱤᱫᱴᱮᱱ MLA ᱠᱟᱱᱟᱭ᱾ ᱱᱩᱭ ᱴᱷᱮᱱ ᱫᱟᱹᱵᱤ ᱥᱟᱠᱟᱢ ᱠᱩᱞ ᱟᱠᱟᱱᱟ, ᱚᱱᱛᱚᱛᱚ ᱱᱚᱜᱼᱚᱭ ᱡᱮ ᱥᱟᱱᱛᱟᱲ ᱥᱚᱢᱟᱡᱽ ᱨᱮᱱ ᱦᱚᱱ ᱦᱚᱯᱚᱱ ᱠᱚ ᱥᱮᱪᱮᱫᱚᱜ ᱠᱟᱱᱟ, ᱱᱩᱠᱩ ᱡᱟᱛᱮ ᱚᱱᱛᱚᱛᱚ ᱯᱩᱛᱷᱤ ᱠᱚ ᱧᱟᱢ ᱢᱟ, ᱱᱚᱣᱟ ᱞᱟᱹᱜᱤᱫ ᱛᱮ ᱱᱮᱦᱚᱨ ᱦᱩᱭ ᱠᱟᱱᱟ᱾ ᱤᱱᱟᱹ ᱥᱟᱶ ᱥᱟᱶᱛᱮ ᱥᱚᱨᱠᱟᱨᱤ ᱜᱚᱲᱚ ᱛᱮᱜᱮ ᱡᱟᱛᱮ ᱡᱟᱦᱟᱸᱭ ᱠᱚ ᱢᱟᱹᱭ ᱵᱟᱹᱵᱩ ᱛᱟᱠᱚ ᱱᱚᱰᱮ ᱚᱞᱚᱜ ᱥᱮ ᱢᱟᱪᱮᱫ ᱞᱮᱠᱟᱛᱮ ᱱᱚᱜᱼᱚᱭ ᱴᱮᱢᱯᱳᱨᱟᱨᱤ ᱠᱚ ᱠᱟᱹᱢᱤ ᱠᱟᱱᱟ, ᱱᱩᱠᱩ ᱚᱱᱛᱚᱛᱚ ᱠᱤᱪᱷᱩ ᱵᱷᱟᱛᱟ ᱠᱚ ᱧᱟᱢ ᱢᱟ, ᱱᱚᱣᱟ ᱞᱟᱹᱜᱤᱫ ᱦᱚᱸ ᱥᱚᱨᱠᱟᱨ ᱴᱷᱮᱱ ᱱᱮᱦᱚᱨ ᱦᱚᱢᱚᱨ ᱦᱩᱭ ᱠᱟᱱᱟ᱾ ᱱᱚᱣᱟ ᱫᱚ SDO ᱦᱚᱸ ᱢᱮᱱ ᱦᱩᱭ ᱠᱟᱱᱟ, ᱱᱚᱰᱮ BCW officer ᱦᱚᱸ ᱢᱮᱱ ᱦᱩᱭ ᱠᱟᱱᱟ, ᱟᱨ ᱱᱚᱜᱼᱚᱭ ᱱᱚᱝᱠᱟ ᱥᱚᱨᱵᱚ ᱥᱤᱠᱠᱷᱟ ᱢᱤᱥᱚᱱ ᱨᱮ ᱡᱟᱦᱟᱸᱭ ᱰᱤᱥᱴᱨᱤᱠᱴ ᱮᱰᱩᱠᱮᱥᱚᱱ ᱚᱯᱷᱤᱥᱟᱨ ᱢᱮᱱᱟᱜ ᱠᱟᱫᱮᱭᱟ, ᱱᱩᱭ ᱴᱷᱮᱱ ᱦᱚᱸ ᱱᱚᱣᱟ ᱠᱚ ᱫᱟᱹᱵᱤ ᱥᱟᱠᱟᱢ ᱮᱢ ᱦᱩᱭ ᱠᱟᱱᱟ᱾ ᱱᱚᱣᱟ ᱠᱚ ᱪᱮᱫ ᱞᱮᱠᱟ ᱥᱚᱨᱠᱟᱨ ᱴᱷᱮᱱ ᱟᱵᱚ ᱵᱚᱱ ᱱᱮᱦᱚᱨ ᱡᱚᱦᱟᱨᱚᱜ ᱠᱟᱱᱟ, ᱱᱚᱣᱟ ᱠᱚ ᱜᱚᱲᱚ ᱧᱟᱢ ᱞᱟᱹᱜᱤᱫ᱾ ᱥᱚᱨᱠᱟᱨ ᱵᱟᱭ ᱮᱢᱚᱜ ᱨᱮᱦᱚᱸᱭ ᱱᱚᱣᱟ ᱠᱚ ᱜᱚᱲᱚ ᱜᱚᱯᱚᱲᱚ, ᱮᱱᱛᱮ ᱨᱮᱦᱚᱸ ᱢᱟᱹᱡᱷᱤ ᱦᱚᱯᱚᱱ ᱠᱚ, ᱤᱧ ᱨᱮᱱ ᱢᱟᱹᱡᱷᱤ ᱵᱟᱵᱟ ᱛᱟᱠᱚ, ᱢᱟᱹᱡᱷᱤ ᱟᱭᱳ ᱠᱚ ᱱᱚᱝᱠᱟ ᱠᱤᱨᱭᱟᱹ ᱠᱚ ᱟᱛᱟᱝ ᱠᱟᱫᱟ ᱡᱮ ᱫᱟᱨᱟᱭ ᱠᱟᱱ 2025 ᱥᱟᱞ ᱨᱮ ᱡᱷᱚᱛᱚ ᱦᱚᱲ ᱜᱮ ᱚᱞᱪᱤᱠᱤ ᱟᱵᱚ ᱵᱚᱱ ᱥᱮᱪᱮᱫᱚᱜᱼᱟ᱾ ᱟᱯᱮᱭᱟᱜ ᱢᱟᱨᱟᱝ ᱵᱷᱚᱵᱤᱥᱥᱚᱛ ᱢᱮᱱᱟᱜᱼᱟ᱾ ᱥᱩᱫᱷᱩ ᱱᱚᱣᱟ ᱥᱠᱩᱞ ᱨᱮᱱ ᱢᱟᱪᱮᱫ ᱫᱚ ᱵᱟᱝ, ᱟᱯᱮ ᱯᱮ ᱦᱩᱭᱩᱜᱼᱟ ᱦᱟᱭ ᱥᱠᱩᱞ ᱨᱮᱱ ᱢᱟᱪᱮᱫ, ᱦᱟᱯᱮᱱ ᱯᱮ ᱚᱞᱪᱤᱠᱤ ᱠᱚ ᱥᱮᱬᱟ ᱟᱞᱮ ᱠᱟᱱᱟ, ᱥᱮᱨᱮᱧ ᱠᱚ, ᱟᱨ ᱚᱞ ᱠᱚᱠᱚ ᱥᱮᱬᱟ ᱟᱞᱮ ᱠᱟᱱᱟ᱾ ᱢᱟᱱᱮ ᱡᱟᱦᱟᱸ ᱠᱚ ᱵᱟᱞᱮ ᱫᱟᱲᱮᱭᱟᱜ ᱛᱟᱦᱮᱸᱫ ᱞᱟᱦᱟᱛᱮ, ᱚᱞ ᱠᱚ ᱵᱟᱞᱮ ᱩᱨᱩᱢ ᱟᱠᱟᱫᱼᱟ, ᱚᱱᱟ ᱠᱚᱞᱮ ᱩᱨᱩᱢᱮᱜᱼᱟ᱾ ᱛᱤᱱᱟᱹᱜ ᱫᱤᱱ ᱠᱷᱚᱱ ᱦᱩᱭᱩᱜ ᱠᱟᱱ ᱛᱮ? ᱱᱚᱜᱼᱚᱭ 31/8/2021 ᱠᱷᱚᱱᱟᱜ ᱪᱟᱞᱟᱜ ᱠᱟᱱᱟ᱾ ᱟᱨ ᱛᱤᱱᱟᱹᱜ ᱜᱟᱱ ᱯᱮ ᱥᱮᱬᱟ ᱟᱠᱟᱫᱟ? ᱥᱮᱬᱟ ᱟᱠᱟᱫ ᱞᱮ, ᱢᱟᱱᱮ ᱚᱠᱠᱷᱚᱨ ᱠᱚᱫᱚᱞᱮ ᱯᱚᱨᱤᱪᱚᱭ ᱜᱚᱫ ᱠᱟᱱᱟ, ᱚᱞ ᱠᱚᱦᱚᱸ ᱞᱮ ᱩᱨᱩᱢ ᱜᱚᱫ ᱠᱟᱜᱼᱟ᱾ ᱠᱤᱪᱷᱩ ᱩᱥᱟᱹᱨᱟ ᱚᱞ ᱠᱚᱦᱚᱸ ᱠᱤᱪᱷᱩ ᱞᱮ ᱚᱞ ᱫᱟᱲᱮᱭᱟᱜ ᱠᱟᱱᱟ᱾ ᱟᱨ ᱱᱚᱣᱟ ᱚᱞᱚᱜ ᱯᱟᱲᱦᱟᱣ ᱛᱮ ᱟᱯᱮ ᱛᱤᱱᱟᱹᱜ ᱜᱟᱱ ᱱᱟᱯᱟᱭ ᱯᱮ ᱵᱩᱡᱷᱟᱹᱣᱮᱫ ᱛᱮ? ᱱᱚᱣᱟ ᱚᱞᱚᱜ ᱯᱟᱲᱦᱟᱣ ᱛᱮ ᱟᱞᱮ ᱟᱹᱰᱤ ᱱᱟᱯᱟᱭ ᱞᱮ ᱵᱩᱡᱷᱟᱹᱣᱮᱫᱼᱟ, ᱡᱟᱛᱮ ᱟᱨᱦᱚᱸ ᱱᱚᱝᱠᱟ ᱜᱮ ᱱᱟᱯᱟᱭ ᱛᱮᱞᱮ ᱫᱟᱲᱮᱭᱟᱜ ᱢᱟ, ᱚᱱᱟ ᱞᱮ ᱪᱮᱥᱴᱟᱭᱮᱫᱼᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱡᱟᱣᱜᱮ ᱥᱟᱹᱨᱤ ᱱᱤᱭᱩᱡᱽ ᱟᱯᱱᱟᱨ ᱠᱟᱛᱮ ᱥᱟᱱᱟᱢ ᱠᱚᱴᱷᱮᱱ ᱯᱟᱥᱱᱟᱣ ᱛᱟᱵᱚᱱ ᱯᱮ᱾ ᱡᱚᱦᱟᱨ᱾